ᱢᱤᱫ ᱦᱚᱲ ᱵᱟᱨᱭᱟ ᱫᱚ ᱵᱟᱭ ᱥᱟᱵᱟ, ᱢᱤᱢᱤᱫᱴᱟᱝ ᱜᱮ᱾ ᱡᱟᱦᱟᱸᱭ ᱜᱮᱯᱮ ᱥᱟᱵ ᱟᱠᱟᱫᱟ, ᱱᱚᱰᱮ ᱯᱮ ᱦᱤᱡᱩᱜᱼᱟ, ᱪᱚᱞᱚ᱾ ᱠᱞᱟᱵᱽ ᱠᱚᱲᱟ᱾ ᱠᱞᱤᱯ ᱠᱚᱠᱚ ᱞᱟᱜᱟᱣ ᱟᱠᱟᱫ, ᱪᱮᱫ ᱠᱚᱠᱚ ᱞᱟᱜᱟᱣ ᱟᱠᱟᱫ, ᱠᱟᱹᱴᱤᱡ ᱵᱚᱦᱚᱜ ᱠᱟᱹᱴᱤᱡ ᱪᱮᱠ ᱧᱚᱜ ᱠᱚᱵᱤᱱ᱾ ᱠᱞᱤᱯ ᱟᱴᱠᱟᱣᱟ, ᱵᱩᱡᱷᱟᱹᱣ ᱪᱮ? ᱦᱮᱸ? ᱵᱟᱭ ᱠᱟᱱᱟ, ᱵᱟᱭ ᱯᱚᱥᱟᱜᱚᱜᱼᱟ᱾ ᱦᱟᱹᱛᱤ ᱵᱤᱞᱤ ᱠᱟᱱᱟ, ᱦᱟᱹᱛᱤ ᱵᱤᱞᱤ᱾ ᱵᱟᱭ ᱯᱚᱥᱟᱜᱚᱜᱼᱟ ᱱᱚᱣᱟ ᱫᱚ᱾ ᱦᱚᱸ, ᱟᱵᱚᱨᱮᱱ ᱠᱚᱢᱤᱴᱤ ᱠᱚᱲᱟ ᱠᱚ ᱱᱟᱥᱮᱱᱟᱜ side, back side, back side ᱪᱟᱞᱟᱜ ᱯᱮ, ᱵᱮᱠ ᱥᱟᱭᱤᱰ, ᱵᱮᱠ ᱥᱟᱭᱤᱰ ᱪᱟᱞᱟᱜ ᱯᱮ, ᱵᱮᱠ ᱥᱟᱭᱤᱰ᱾ ᱠᱞᱟᱵᱽ ᱠᱚᱲᱟ ᱠᱚ ᱵᱮᱠ ᱥᱟᱭᱤᱰ ᱛᱚᱨᱟ ᱫᱚ ᱪᱟᱞᱟᱜ ᱯᱮ᱾ ᱧᱮᱞ ᱢᱮ, ᱟᱵᱚᱨᱮᱱ ᱠᱚᱲᱟ ᱠᱚ ᱚᱠᱚᱭ ᱠᱚ ᱵᱟᱝ ᱮᱱᱟ᱾ ᱚᱠᱚᱭ ᱵᱤᱞᱤ ᱵᱚᱦᱚᱜ ᱨᱮ ᱢᱮᱱᱟᱜᱼᱟ, ᱯᱨᱚᱛᱷᱚᱢ ᱯᱨᱟᱭᱤᱡᱽ ᱮ ᱦᱟᱛᱟᱣᱟ᱾ ᱚᱠᱚᱭᱟᱜ ᱵᱚᱦᱚᱜ ᱨᱮ ᱵᱤᱞᱤ ᱢᱮᱱᱟᱜᱼᱟ? ᱦᱚᱸ᱾ ᱟᱵᱚᱨᱮᱱ ᱠᱚᱢᱤᱴᱤ ᱠᱚᱲᱟ ᱠᱚ ᱧᱮᱞ ᱠᱚᱣᱟ᱾ ᱦᱮᱸ᱾ ᱧᱮᱞ ᱧᱚᱜ ᱠᱚᱣᱟ ᱠᱚ, ᱫᱮᱡ ᱠᱚ ᱪᱟᱞᱟᱜ ᱠᱟᱱᱟ, ᱯᱷᱟᱥᱴ ᱯᱨᱟᱭᱤᱡᱽ ᱦᱟᱛᱟᱣ ᱠᱮᱫᱟ ᱪᱤᱭᱟᱨ ᱪᱮᱛᱟᱱ ᱨᱮ᱾ ᱡᱩᱣᱟᱹᱱ ᱠᱩᱲᱤ ᱠᱚᱣᱟᱜ ᱫᱤᱯᱤᱞ ᱦᱮᱯᱨᱟᱣ ᱯᱷᱟᱥᱴ ᱯᱨᱟᱭᱤᱡᱽ ᱦᱟᱛᱟᱣ ᱠᱮᱫᱟ ᱢᱟᱨᱥᱟᱞ ᱥᱚᱨᱮᱱ᱾ ᱟᱹᱛᱩ ᱛᱮᱞᱤᱠᱚᱢᱟ᱾ ᱥᱮᱠᱮᱱᱰ ᱯᱨᱟᱭᱤᱡᱽ ᱦᱟᱛᱟᱣ ᱦᱩᱭᱩᱜ ᱠᱟᱱᱟ ᱥᱱᱮᱦᱚᱞᱚᱛᱟ ᱥᱚᱨᱮᱱ, ᱟᱹᱛᱩ ᱛᱮᱞᱤᱠᱚᱢᱟ᱾ ᱱᱚᱣᱟ ᱯᱨᱟᱭᱤᱡᱽ ᱫᱚ ᱠᱤᱱ ᱫᱟᱲᱮᱭᱟᱜᱼᱟ ᱠᱚᱲᱟ ᱨᱤᱱᱤᱡ ᱠᱚᱲᱟ ᱢᱤᱥᱴᱟᱨ ᱵᱷᱟᱹᱜᱩ ᱢᱟᱨᱰᱤ᱾ ᱦᱮᱸ, ᱯᱷᱟᱥᱴ ᱯᱨᱟᱭᱤᱡᱽ ᱦᱮᱡ ᱠᱟᱱᱟ ᱥᱱᱮᱦᱞᱚᱛᱟ ᱥᱚᱨᱮᱱ᱾ ᱱᱚᱣᱟ ᱥᱤᱨᱯᱟᱹ ᱠᱤᱱ ᱪᱟᱞᱮᱜᱼᱟ ᱠᱞᱟᱵᱽ ᱨᱤᱱᱤᱡ ᱟᱹᱰᱤ ᱮᱠᱴᱤᱵᱷ ᱠᱚᱲᱟ ᱢᱤᱥᱴᱟᱨ ᱰᱟᱹᱜᱩᱨ ᱢᱟᱱᱰᱤ, ᱤᱱᱰᱤᱭᱟ᱾